ᱥᱟᱱᱟᱢ ᱠᱚᱜᱮ ᱡᱚᱦᱟᱨ᱾ ᱛᱚ ᱦᱮᱸ, ᱢᱟ ᱡᱚᱦᱟᱨ᱾ ᱦᱮᱸ, ᱢᱟ ᱡᱚᱦᱟᱨ ᱜᱮ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱨᱮ ᱱᱚᱣᱟ ᱢᱟᱲᱟᱝ ᱡᱟᱦᱟᱸ ᱢᱤᱫᱴᱟᱝ ᱥᱟᱛᱟᱢ ᱥᱟᱯᱲᱟᱣ ᱞᱮᱱᱟ, ᱨᱟᱯᱟᱪᱟᱜ, ᱚᱱᱠᱟ ᱞᱮᱠᱟ ᱛᱮᱜᱮ ᱛᱮᱦᱮᱧ ᱦᱚᱸ ᱢᱤᱫᱴᱟᱝ ᱱᱟᱣᱟ ᱥᱟᱛᱟᱢ, ᱡᱟᱦᱟᱸ ᱫᱚ ᱱᱟᱯᱟᱭ ᱠᱟᱛᱷᱟ᱾ ᱟᱫᱚ ᱱᱟᱯᱟᱭ ᱠᱟᱛᱷᱟ᱾ ᱱᱟᱯᱟᱭ ᱠᱟᱛᱷᱟ᱾ ᱟᱫᱚ ᱱᱚᱣᱟ ᱱᱟᱯᱟᱭ ᱠᱟᱛᱷᱟ ᱦᱚᱸ ᱛᱮᱦᱮᱧ ᱱᱟᱜ ᱠᱷᱟᱱ ᱫᱤᱥᱚᱢ ᱦᱚᱲ ᱴᱷᱮᱱ ᱥᱟᱨ ᱥᱟᱫᱽᱞᱮ ᱦᱩᱭᱩᱜ ᱠᱟᱱᱟ᱾ ᱟᱫᱚ ᱱᱚᱣᱟ ᱦᱚᱸ ᱨᱟᱯᱟᱪᱟᱜ ᱥᱟᱛᱟᱢ ᱞᱮᱠᱟᱜᱮ ᱞᱮᱛᱟᱲ ᱜᱮ ᱛᱚᱸᱜᱮ ᱛᱟᱦᱮᱱᱟ᱾ ᱟᱫᱚ ᱱᱟᱯᱟᱭ ᱠᱟᱛᱷᱟ ᱢᱤᱫ, ᱱᱟᱯᱟᱭ ᱠᱟᱛᱷᱟ ᱵᱟᱨ, ᱦᱳᱭ᱾ ᱱᱟᱯᱟᱭ ᱠᱟᱛᱷᱟ ᱯᱮ, ᱱᱚᱝᱠᱟ ᱜᱮ ᱪᱟᱞᱟᱣ ᱤᱫᱤᱜᱼᱟ ᱟᱨᱠᱤ᱾ ᱪᱟᱞᱟᱣ ᱤᱫᱤᱜᱼᱟ᱾ ᱦᱳᱭ᱾ ᱟᱫᱚ ᱟᱨ ᱚᱱᱟᱨᱮ ᱢᱤᱫᱴᱟᱝ ᱠᱟᱛᱮ ᱥᱟᱛᱟᱢ ᱥᱮᱞᱮᱫᱚᱜᱼᱟ᱾ ᱥᱮᱞᱮᱫᱚᱜᱼᱟ᱾ ᱦᱳᱭ᱾ ᱟᱫᱚ ᱜᱩᱨᱩ ᱵᱟᱵᱟ, ᱱᱚᱣᱟ ᱜᱤᱧ ᱱᱮᱦᱚᱨᱟᱭᱟ ᱡᱮ ᱱᱚᱣᱟ ᱱᱟᱯᱟᱭ ᱠᱟᱛᱷᱟ, ᱱᱚᱣᱟ ᱥᱟᱛᱟᱢ ᱨᱮ ᱪᱮᱫ ᱪᱮᱫ ᱠᱚᱵᱚ ᱜᱟᱞᱢᱟᱨᱟᱣ ᱵᱚ ᱫᱚᱦᱚᱭᱟ, ᱚᱱᱟ ᱵᱟᱨᱮᱛᱮ ᱧᱮᱧᱮᱞᱤᱭᱟᱹ ᱠᱚ ᱢᱤᱫ ᱵᱟᱨ ᱠᱟᱛᱷᱟ ᱞᱟᱹᱭ ᱟᱠᱚ ᱢᱮ᱾ ᱟᱫᱚ ᱡᱚᱛᱚᱣᱟᱜ ᱜᱮ ᱛᱟᱦᱮᱱᱟ᱾ ᱦᱳᱭ᱾ ᱡᱚᱛᱚᱣᱟᱜ ᱜᱮ ᱛᱟᱦᱮᱱᱟ, ᱚᱞᱚᱜ ᱯᱟᱲᱦᱟᱣ, ᱪᱟᱥᱵᱟᱥ, ᱵᱟᱹᱱᱤᱡᱽ ᱵᱮᱯᱟᱨ, ᱥᱩᱞᱩᱠ ᱥᱟᱹᱜᱟᱹᱭ, ᱵᱚᱸᱜᱟ ᱵᱩᱨᱩ, ᱮᱱᱮᱡ ᱥᱮᱨᱮᱧ, ᱡᱚᱛᱚ ᱜᱮ ᱛᱟᱦᱮᱱᱟ᱾ ᱡᱚᱛᱚ ᱜᱮ ᱛᱟᱦᱮᱱᱟ᱾ ᱟᱫᱚ ᱢᱤᱫ ᱫᱤᱱ ᱨᱮᱫᱚ ᱢᱤᱫᱴᱟᱝ ᱜᱮ ᱥᱮᱞᱮᱫᱚᱜᱼᱟ᱾ ᱦᱳᱭ, ᱟᱪᱪᱷᱟ, ᱦᱳᱭ᱾ ᱟᱫᱚ ᱛᱮᱦᱮᱧ ᱦᱟᱸᱜ ᱟᱫᱚ ᱛᱮᱦᱮᱧ ᱱᱟᱜ ᱠᱷᱟᱱ ᱚᱠᱟᱴᱟᱜ ᱵᱚᱱ ᱵᱟᱪᱷᱱᱟᱣ ᱮᱫᱟ ᱠᱷᱟᱱ ᱥᱮ ᱚᱠᱟᱴᱟᱜ ᱵᱚᱱ ᱥᱮᱞᱮᱫ ᱞᱟᱹᱜᱤᱫᱼᱟ, ᱚᱱᱟ ᱜᱮ ᱠᱷᱟᱱ ᱜᱟᱞᱢᱟᱨᱟᱣ ᱛᱮᱱᱟᱜ ᱫᱚ᱾ ᱟᱫᱚ ᱛᱮᱦᱮᱧᱟᱜ ᱜᱟᱞᱢᱟᱨᱟᱣ ᱨᱮᱫᱚ ᱦᱟᱸᱜ ᱱᱟᱯᱟᱭ ᱠᱟᱛᱷᱟ ᱨᱮᱫᱚ ᱱᱚᱣᱟ ᱧᱮᱞᱚᱜᱚᱜ ᱠᱟᱱᱟ ᱦᱟᱸᱜ, ᱡᱟᱹᱥᱛᱤ ᱠᱟᱭᱛᱮ ᱱᱤᱛᱚᱜ ᱫᱚ ᱞᱟᱜᱟᱜ ᱠᱟᱱᱟ ᱚᱞ ᱯᱟᱲᱦᱟᱣ᱾ ᱟᱪᱪᱷᱟ, ᱟᱪᱪᱷᱟ᱾ ᱟᱫᱚ ᱛᱟᱦᱚᱞᱮ ᱚᱞ ᱯᱟᱲᱦᱟᱣ ᱵᱟᱠᱷᱨᱟ ᱛᱮᱜᱮ ᱱᱤᱛᱚᱜ ᱫᱚ ᱠᱟᱹᱴᱤᱡ ᱵᱚᱱ ᱛᱷᱩᱛᱤ ᱜᱟᱞᱢᱟᱨᱟᱣᱟ᱾ ᱦᱳᱭ, ᱛᱟᱦᱚᱞᱮ ᱱᱚᱣᱟᱴᱟᱜ ᱫᱚ ᱦᱩᱭᱩᱜ ᱠᱟᱱ ᱛᱟᱵᱚᱱᱟ ᱱᱟᱯᱟᱭ ᱠᱟᱛᱷᱟ ᱢᱤᱫ ᱞᱮᱠᱷᱟ᱾ ᱦᱳᱭ᱾ ᱦᱳᱭ, ᱦᱳᱭ᱾ ᱟᱨ ᱱᱚᱣᱟ ᱨᱮᱱᱟᱜ ᱥᱟᱛᱟᱢ ᱫᱚ ᱦᱩᱭᱩᱜ ᱠᱟᱱᱟ ᱚᱞᱚᱜ ᱯᱟᱲᱦᱟᱣ᱾ ᱚᱞᱚᱜ ᱯᱟᱲᱦᱟᱣ᱾ ᱦᱮᱸ᱾ ᱟᱫᱚ ᱥᱮᱨᱮᱧ ᱠᱚᱨᱮ ᱟᱸᱡᱚᱢ ᱟᱠᱟᱱᱟ ᱡᱮ, "ᱚᱞᱚᱜ ᱟᱹᱠᱤᱞ ᱵᱟᱹᱛᱤ ᱡᱮᱨᱮᱫ ᱯᱮᱥᱮ ᱵᱚᱭᱦᱟ, ᱢᱚᱱᱮ ᱢᱩᱨᱩᱠ ᱡᱟᱞᱟ ᱫᱮᱵᱚᱱ ᱥᱟᱦᱟᱭ᱾ ᱚᱞᱚᱜ ᱟᱹᱠᱤᱞ ᱵᱟᱹᱛᱤ ᱡᱮᱨᱮᱫ ᱯᱮᱥᱮ ᱵᱚᱭᱦᱟ, ᱢᱚᱱᱮ ᱢᱩᱨᱩᱠ ᱡᱟᱞᱟ ᱫᱮᱵᱚᱱ ᱥᱟᱦᱟᱭ᱾ ᱚᱞ ᱯᱟᱲᱦᱟᱣ ᱮᱢ ᱪᱮᱫ ᱞᱮᱠᱷᱟᱱ ᱫᱤᱞ ᱫᱟᱲᱮᱢ ᱟᱨᱡᱟᱣᱟ, ᱢᱟᱹᱱᱢᱤ ᱛᱟᱞᱟ ᱠᱷᱚᱱᱮ ᱥᱚᱨᱮᱥ ᱢᱮᱭᱟ᱾" ᱟᱫᱚ ᱟᱵᱚ ᱡᱟᱦᱟᱸ ᱵᱚᱱ ᱠᱟᱹᱢᱤᱭᱟ, ᱡᱟᱦᱟᱸ ᱵᱚᱱ ᱠᱟᱛᱷᱟᱭᱟ, ᱚᱱᱟ ᱫᱚ ᱦᱩᱭᱩᱜ ᱠᱟᱱᱟ ᱵᱚᱦᱚᱜ ᱨᱮᱱᱟᱜ ᱫᱷᱤ ᱫᱟᱲᱮ, ᱡᱟᱦᱟᱸ ᱵᱚᱱ ᱞᱟᱹᱭᱟ ᱵᱩᱫᱽᱫᱷᱤ᱾ ᱟᱫᱚ ᱚᱱᱟᱛᱮ ᱚᱠᱚᱭ ᱵᱮᱥᱤ ᱦᱟᱛᱟᱝ ᱞᱟᱥᱮᱨ ᱛᱟᱭᱟ, ᱩᱱᱤ ᱫᱚ ᱵᱷᱟᱜᱮ ᱩᱭᱦᱟᱹᱨᱟᱭ ᱟᱨ ᱚᱱᱟ ᱠᱟᱹᱢᱤ ᱠᱟᱛᱮ ᱡᱚᱵᱮ ᱦᱚᱪᱚᱭ ᱛᱮ ᱩᱱᱤ ᱩᱱᱟᱹᱜ ᱜᱮ ᱞᱟᱦᱟᱱᱛᱤ ᱪᱟᱞᱟᱜᱼᱟᱭ᱾ ᱟᱪᱪᱷᱟ, ᱟᱪᱪᱷᱟ᱾ ᱟᱨ ᱱᱤᱛᱚᱜ ᱜᱩᱨᱩ ᱡᱟᱦᱟᱸᱭ ᱯᱚᱱᱰᱤᱛ ᱢᱩᱨᱢᱩ, ᱩᱱᱤ ᱡᱟᱦᱟᱸᱭ ᱥᱮᱨᱮᱧ ᱮ ᱵᱮᱱᱟᱣ ᱟᱠᱟᱫ ᱵᱚᱱᱟ, ᱡᱮ, "ᱚᱠᱚᱭ ᱛᱤᱨᱮ ᱛᱤᱨᱭᱳ, ᱩᱱᱤ ᱛᱤᱨᱮ ᱜᱟᱹᱭ ᱠᱚ, ᱚᱠᱚᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾" ᱛᱟᱦᱞᱮ ᱚᱠᱚᱭᱟᱜ ᱥᱟᱯᱟᱵ ᱚᱠᱟ ᱞᱮᱠᱟ, ᱩᱱᱤ ᱫᱚ ᱚᱱᱠᱟᱱ ᱠᱟᱹᱢᱤ ᱨᱮᱜᱮ ᱡᱚᱲᱟᱜᱼᱟᱭ᱾ ᱡᱟᱦᱟᱸᱭ ᱜᱩᱯᱤ ᱢᱟᱨᱟ ᱡᱩᱫᱤ ᱫᱤᱥᱚᱢ ᱪᱟᱞᱟᱣ ᱨᱮᱢ ᱵᱷᱮᱡᱟᱭᱮᱭᱟ, ᱩᱱᱤ ᱫᱚ ᱵᱟᱭ ᱪᱟᱞᱟᱣ ᱫᱟᱲᱮᱭᱟᱜᱼᱟ᱾ ᱛᱟᱦᱞᱮ ᱚᱱᱠᱟ ᱞᱮᱠᱟᱛᱮ ᱧᱮᱞᱚᱜ ᱠᱟᱱᱟ, ᱱᱚᱜᱼᱚᱭ ᱫᱤᱥᱚᱢ ᱫᱩᱱᱤᱭᱟᱹ ᱡᱟᱦᱟᱸ ᱩᱰᱟᱹᱱ ᱜᱟᱹᱰᱤ ᱩᱰᱟᱹᱜ ᱠᱟᱱᱟ, ᱨᱮᱹᱞ ᱜᱟᱹᱰᱤ ᱫᱟᱹᱲ ᱮᱫᱟᱭ, ᱱᱚᱜᱼᱚᱭ ᱢᱳᱵᱟᱭᱤᱞ ᱵᱚᱱ ᱧᱮᱞ ᱮᱫᱟ, ᱴᱮᱞᱤᱯᱷᱳᱱ ᱵᱚᱱ ᱧᱮᱞ ᱮᱫᱟ, ᱴᱮᱞᱤᱵᱷᱤᱥᱚᱱ ᱵᱚᱱ ᱧᱮᱞ ᱮᱫᱟ, ᱱᱚᱜᱼᱚᱭ ᱡᱮ ᱪᱤᱠᱤᱛᱥᱟ ᱵᱤᱜᱽᱜᱟᱱ ᱩᱱᱟᱹᱜ ᱩᱱᱱᱚᱛᱤ, ᱱᱚᱣᱟ ᱠᱚᱫᱚ ᱵᱩᱫᱽᱫᱷᱤ ᱫᱟᱲᱮ ᱛᱮᱜᱮ᱾ ᱟᱪᱪᱷᱟ᱾ ᱟᱪᱪᱷᱟ, ᱟᱪᱪᱷᱟ᱾ ᱟᱨ ᱚᱱᱟ ᱵᱩᱫᱽᱫᱷᱤ ᱫᱟᱲᱮ ᱫᱚ ᱱᱤᱛ ᱠᱷᱚᱱ ᱫᱚ ᱵᱟᱝ, ᱞᱟᱠᱷ ᱞᱟᱠᱷ ᱥᱮᱨᱢᱟ ᱞᱟᱦᱟ ᱠᱷᱚᱱ ᱵᱩᱫᱽᱫᱷᱤ ᱫᱟᱲᱮ ᱦᱚᱲ ᱠᱚ ᱢᱟᱱᱮ ᱠᱚ ᱥᱴᱳᱨ ᱟᱠᱟᱫᱟ, ᱥᱚᱧᱪᱚᱭ ᱟᱠᱟᱫᱟ ᱠᱚ᱾ ᱪᱤᱠᱟᱹ ᱛᱮᱠᱚ ᱥᱚᱧᱪᱚᱭ ᱟᱠᱟᱫᱟ? ᱚᱱᱟ ᱫᱚ ᱚᱞ ᱛᱟᱞᱟ ᱛᱮᱠᱚ ᱥᱚᱧᱪᱚᱭ ᱟᱠᱟᱫᱟ᱾ ᱟᱪᱪᱷᱟ᱾ ᱡᱟᱦᱟᱸᱭ ᱢᱤᱫᱴᱟᱝ ᱵᱤᱜᱽᱜᱟᱱᱤ ᱥᱮ ᱥᱟᱦᱤᱛᱛᱤᱠ ᱥᱮ ᱜᱟᱹᱠᱷᱩᱲᱤᱭᱟᱹ ᱥᱮ ᱫᱷᱚᱨᱚᱢ ᱜᱩᱨᱩ ᱡᱟᱦᱟᱱᱟᱜ ᱜᱮ, ᱩᱱᱤ ᱩᱱ ᱥᱚᱢᱚᱭ ᱚᱠᱟᱭ ᱟᱨᱡᱟᱣ ᱞᱮᱫ ᱫᱚ, ᱩᱱᱤ ᱜᱚᱡ ᱜᱩᱨ ᱞᱮᱱᱠᱷᱟᱱ ᱢᱟ ᱪᱟᱵᱟ ᱠᱚᱜᱼᱟ᱾ ᱠᱤᱱᱛᱩ ᱩᱱᱤ ᱫᱚ ᱚᱱᱟ ᱯᱩᱛᱷᱤ ᱨᱮ ᱚᱞ ᱦᱚᱴᱚ ᱠᱟᱫᱟᱭ᱾ ᱟᱪᱪᱷᱟ, ᱟᱪᱪᱷᱟ᱾ ᱛᱟᱦᱞᱮ ᱤᱱᱟᱹ ᱛᱟᱭᱚᱢ ᱡᱟᱦᱟᱸᱭ ᱵᱤᱜᱽᱜᱟᱱᱤ ᱥᱮ ᱥᱟᱶᱦᱮᱫ ᱤᱭᱟᱹ ᱥᱮ ᱡᱟᱦᱟᱱᱤᱡ ᱜᱮ ᱠᱟᱱᱟ ᱚᱱᱟ ᱵᱤᱥᱚᱭ ᱨᱤᱱᱤᱡ, ᱛᱟᱦᱞᱮ ᱩᱱᱤ ᱦᱟᱹᱱᱤᱭᱟᱜ ᱯᱩᱨᱟᱹᱴᱟᱜ ᱜᱮ ᱩᱱᱤ ᱟᱡ ᱮ ᱧᱟᱢ ᱠᱮᱫᱟ, ᱟᱵᱟᱨ ᱟᱭᱟᱜ ᱡᱟᱦᱟᱸ ᱟᱨᱡᱟᱣ᱾ ᱟᱪᱪᱷᱟ, ᱟᱪᱪᱷᱟ᱾ ᱛᱟᱦᱞᱮ ᱵᱮᱥᱤᱭᱮᱱᱟ᱾ ᱦᱮᱸ᱾ ᱱᱚᱜᱼᱚ ᱱᱚᱝᱠᱟ ᱛᱮ ᱱᱚᱜᱼᱚ ᱱᱟ ᱯᱩᱛᱷᱤ ᱫᱚ ᱦᱩᱭᱩᱜ ᱠᱟᱱᱟ ᱜᱮᱭᱟᱱ ᱨᱮᱱᱟᱜ ᱵᱷᱟᱱᱰᱟᱨ᱾ ᱟᱪᱪᱷᱟ, ᱟᱪᱪᱷᱟ᱾ ᱟᱪᱪᱷᱟ, ᱟᱫᱚ ᱱᱚᱣᱟ ᱡᱟᱦᱟᱸᱭ ᱯᱟᱲᱦᱟᱣᱟᱭ, ᱯᱩᱛᱷᱤ ᱡᱟᱦᱟᱸᱭ ᱯᱟᱲᱦᱟᱣᱟᱭ, ᱩᱱᱤ ᱫᱚ ᱟᱭᱟᱜ ᱜᱮᱭᱟᱱ ᱩᱱᱟᱹᱜ ᱟᱨᱡᱟᱜᱼᱟ᱾ ᱚᱱᱟᱛᱮ ᱢᱟᱱᱮ ᱱᱤᱛᱚᱜ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱢᱚᱡᱽ ᱛᱮ, ᱱᱟᱭᱛᱮ ᱱᱟᱯᱟᱭ ᱛᱮ ᱛᱟᱦᱮᱱ ᱦᱩᱭᱩᱜ ᱠᱷᱟᱱ, ᱚᱞ ᱯᱟᱲᱦᱟᱣ ᱫᱚ ᱮᱠᱫᱚᱢ ᱜᱮ ᱥᱮᱬᱟ ᱞᱟᱹᱠᱛᱤ ᱠᱟᱱᱟ᱾ ᱚᱞ ᱯᱟᱲᱦᱟᱣ ᱪᱷᱟᱲᱟ ᱢᱤᱫ ᱡᱟᱸᱜᱟ ᱦᱚᱸ ᱵᱟᱢ ᱯᱟᱹᱲᱤ ᱠᱮᱭᱟ᱾ ᱟᱪᱪᱷᱟ᱾ ᱱᱚᱣᱟ ᱦᱩᱭᱩᱜ ᱠᱟᱱᱟ ᱛᱮᱦᱮᱧᱟᱜ ᱱᱟᱯᱟᱭ ᱠᱟᱛᱷᱟ᱾ ᱦᱳᱭ, ᱦᱳᱭ᱾ ᱟᱫᱚ ᱢᱟ, ᱱᱚᱣᱟ ᱨᱮ ᱟᱢ ᱪᱮᱫ ᱮᱢ ᱞᱟᱹᱭᱫᱟ? ᱦᱳᱭ, ᱟᱫᱚ ᱱᱟᱦᱟᱜ ᱤᱧ ᱫᱩᱧ ᱢᱮᱱᱮᱫ ᱛᱟᱵᱚᱱᱟ, ᱚᱞ ᱯᱟᱲᱦᱟᱣ ᱢᱟ ᱱᱤᱨᱜᱷᱟᱹᱛ ᱞᱟᱹᱠᱛᱤᱜ ᱠᱟᱱᱟ᱾ ᱟᱫᱚ ᱢᱮᱱᱠᱷᱟᱱ ᱱᱤᱛᱚᱜ ᱢᱟᱛᱚ ᱧᱮᱞᱚᱜᱚᱜ ᱠᱟᱱᱟ, ᱚᱞ ᱯᱟᱲᱦᱟᱣ ᱢᱟ ᱟᱹᱰᱤ ᱞᱮᱠᱟ ᱵᱚᱱ ᱚᱞ ᱯᱟᱲᱦᱟᱜ ᱠᱟᱱᱟ᱾ ᱦᱮᱸ᱾ ᱡᱮᱢᱚᱱ ᱵᱟᱝᱞᱟ ᱛᱮᱵᱚᱱ ᱚᱞ ᱯᱟᱲᱦᱟᱜ ᱠᱟᱱᱟ, ᱱᱚᱛᱮ ᱟᱵᱚᱣᱟᱜ ᱡᱟᱦᱟᱸ ᱮᱱᱛᱮ ᱥᱟᱱᱛᱟᱲᱤ ᱛᱮ, ᱟᱨᱚ ᱤᱝᱞᱤᱥ ᱠᱚᱛᱮ, ᱦᱮᱸ᱾ ᱡᱮᱢᱚᱱ ᱱᱚᱛᱮ ᱡᱷᱟᱲᱠᱷᱚᱸᱰ ᱨᱮᱱ ᱦᱚᱲ ᱫᱚ ᱩᱱᱠᱩ ᱫᱚ ᱱᱟᱦᱟᱜ ᱦᱤᱱᱫᱤ ᱠᱚᱛᱮ, ᱦᱮᱸ, ᱚᱱᱠᱟ ᱠᱚ ᱟᱹᱰᱤ ᱞᱮᱠᱟᱱᱟᱜ ᱛᱮᱵᱚᱱ ᱚᱞ ᱯᱟᱲᱦᱟᱜ ᱠᱟᱱᱟ ᱮᱱᱛᱮ᱾ ᱦᱮᱸ᱾ ᱟᱫᱚ ᱛᱟᱦᱚᱞᱮ ᱟᱵᱚᱱᱟᱜ ᱫᱚ ᱚᱠᱟ ᱞᱮᱠᱟᱛᱮ, ᱚᱠᱟᱴᱟᱜ ᱛᱮ ᱚᱞ ᱯᱟᱲᱦᱟᱣ ᱞᱮᱠᱷᱟᱱ ᱜᱮ ᱡᱚᱛᱚ ᱟᱵᱚᱣᱟᱜ ᱱᱚᱣᱟ ᱥᱚᱢᱟᱡᱽ ᱵᱟᱠᱷᱨᱟ ᱛᱮ ᱥᱮ ᱥᱟᱶᱛᱟ ᱵᱟᱠᱷᱨᱟ ᱛᱮ ᱱᱟᱦᱟᱜ ᱟᱵᱚ ᱵᱚᱱ ᱞᱟᱦᱟᱱᱛᱤ ᱫᱟᱲᱮᱭᱟᱜᱼᱟ, ᱱᱚᱣᱟ ᱟᱢᱟᱜ ᱟᱭ ᱩᱢᱟᱹᱱ ᱛᱮ ᱚᱠᱟ ᱞᱮᱠᱟᱭ ᱢᱮᱱᱮᱫ ᱛᱟᱵᱚᱱᱟ? ᱦᱳᱭ, ᱟᱫᱚ ᱟᱵᱚ ᱦᱟᱸᱜ ᱥᱟᱱᱛᱟᱲ ᱠᱟᱱᱟ ᱵᱚᱱ ᱛᱚ᱾ ᱦᱳᱭ, ᱥᱟᱱᱛᱟᱲ ᱠᱟᱱᱟ ᱵᱚᱱ, ᱦᱳᱭ᱾ ᱛᱟᱦᱚᱞᱮ ᱟᱵᱚ ᱫᱚ ᱥᱟᱱᱛᱟᱲᱤ ᱯᱟᱹᱨᱥᱤ ᱛᱮᱵᱚᱱ ᱨᱚᱲ ᱠᱟᱱᱟ᱾ ᱦᱳᱭ᱾ ᱛᱟᱦᱚᱞᱮ ᱡᱟᱦᱟᱸ ᱛᱮᱵᱚᱱ ᱨᱚᱲ ᱠᱟᱱᱟ, ᱚᱱᱟ ᱛᱮᱜᱮ ᱚᱞᱚᱜ ᱫᱚ ᱮᱛᱚᱦᱚᱵ ᱞᱟᱹᱠᱛᱤ ᱠᱟᱱᱟ᱾ ᱢᱟᱱᱮ ᱥᱟᱱᱛᱟᱲᱤ ᱯᱟᱹᱨᱥᱤ ᱚᱞ ᱪᱤᱠᱤ ᱟᱠᱷᱚᱨ ᱛᱮᱵᱚᱱ ᱯᱟᱲᱦᱟᱣ ᱞᱮᱱᱠᱷᱟᱱ ᱟᱵᱚᱣᱟᱜ ᱠᱟᱛᱷᱟ ᱯᱳᱭᱞᱳ ᱵᱚᱱ ᱪᱮᱢᱮᱫ ᱧᱟᱢᱟ᱾ ᱟᱪᱪᱷᱟ, ᱟᱪᱪᱷᱟ, ᱟᱪᱪᱷᱟ᱾ ᱟᱵᱚᱣᱟᱜ ᱞᱟᱹᱭ ᱞᱟᱠᱪᱟᱨ, ᱫᱷᱚᱨᱚᱢ ᱠᱚᱨᱚᱢ, ᱵᱤᱱᱛᱤ ᱵᱟᱠᱷᱮᱬ, ᱮᱱᱮᱡ ᱥᱮᱨᱮᱧ, ᱟᱵᱚᱣᱟᱜ ᱡᱟᱦᱟᱸ ᱛᱤᱱᱟᱹᱜ ᱢᱮᱱᱟᱜᱼᱟ ᱚᱱᱟ ᱠᱚ᱾ ᱤᱱᱟᱹ ᱛᱟᱭᱱᱚᱢ ᱚᱱᱟ ᱠᱷᱚᱱ ᱞᱟᱦᱟ ᱥᱮᱫ ᱪᱟᱞᱟᱜ ᱦᱩᱭᱩᱜ ᱠᱷᱟᱱ, ᱡᱩᱫᱤ ᱱᱚᱣᱟ ᱵᱷᱟᱨᱚᱛ ᱫᱤᱥᱚᱢ ᱨᱮᱱᱟᱜ ᱠᱟᱛᱷᱟ ᱵᱚᱱ ᱞᱟᱹᱭᱟ, ᱛᱟᱦᱚᱞᱮ ᱢᱟ ᱟᱵᱚᱣᱟᱜ ᱫᱚ ᱱᱚᱰᱮ ᱨᱟᱥᱴᱨᱤᱭᱚ ᱵᱷᱟᱥᱟ ᱫᱚ ᱦᱩᱭᱩᱜ ᱠᱟᱱᱟ ᱦᱤᱱᱫᱤ᱾ ᱛᱟᱦᱚᱞᱮ ᱚᱱᱟ ᱦᱤᱱᱫᱤ ᱵᱟᱰᱟᱭ ᱦᱩᱭᱩᱜᱼᱟ, ᱛᱟᱦᱚᱞᱮ ᱠᱷᱟᱱ ᱚᱱᱟ ᱠᱚᱵᱚᱱ ᱵᱟᱰᱟᱭ ᱫᱟᱲᱮᱭᱟᱜᱼᱟ᱾ ᱤᱱᱟᱹ ᱛᱟᱭᱱᱚᱢ ᱡᱚᱠᱷᱚᱱ ᱟᱢᱮᱨᱤᱠᱟ, ᱟᱯᱷᱨᱤᱠᱟ, ᱚᱱᱟ ᱠᱚᱨᱮᱱᱟᱜ ᱜᱮᱭᱟᱱ ᱠᱚ ᱟᱨᱡᱟᱣ ᱦᱩᱭᱩᱜ ᱠᱷᱟᱱ, ᱥᱮ ᱱᱚᱰᱮᱱᱟᱜ ᱠᱟᱛᱷᱟ ᱦᱚᱸ ᱡᱟᱦᱟᱸ ᱡᱷᱚᱛᱚ ᱦᱚᱲ ᱞᱟᱹᱜᱤᱫ ᱠᱚ ᱵᱟᱲᱟᱭ ᱠᱷᱟᱱ, ᱚᱱᱟ ᱞᱟᱹᱜᱤᱫ ᱛᱮᱫᱚ ᱤᱱᱴᱟᱨᱱᱮᱥᱱᱮᱞ ᱚᱱᱟ ᱤᱝᱞᱤᱥ ᱵᱟᱲᱟᱭ ᱞᱟᱹᱠᱛᱤ ᱠᱟᱱᱟ᱾ ᱟᱪᱪᱷᱟ, ᱟᱪᱪᱷᱟ, ᱟᱪᱪᱷᱟ᱾ ᱛᱟᱦᱚᱞᱮ ᱠᱷᱟᱱ ᱡᱟᱦᱟᱸ ᱟᱵᱚ ᱥᱚᱢᱟᱡᱽ ᱵᱟᱦᱨᱮ ᱨᱮᱱᱟᱜ ᱡᱟᱦᱟᱸ ᱠᱟᱛᱷᱟ ᱠᱚ, ᱤᱧᱡᱤᱱᱤᱭᱟᱨ ᱨᱮᱱᱟᱜ ᱠᱟᱛᱷᱟ, ᱪᱤᱠᱤᱛᱥᱟ ᱵᱤᱜᱽᱜᱟᱱ ᱨᱮᱱᱟᱜ ᱠᱟᱛᱷᱟ, ᱠᱷᱮᱞᱳᱸᱰ ᱨᱮᱱᱟᱜ ᱠᱟᱛᱷᱟ, ᱱᱚᱣᱟ ᱠᱚᱫᱚ ᱚᱱᱟ ᱤᱝᱨᱮᱡᱤ ᱵᱷᱟᱥᱟ ᱛᱮᱠᱚ ᱚᱞ ᱨᱟᱠᱟᱵ ᱟᱠᱟᱫᱟ, ᱥᱮ ᱚᱱᱟ ᱠᱚ ᱟᱵᱚ ᱵᱚᱱ ᱯᱟᱲᱦᱟᱣ ᱞᱮᱠᱷᱟᱱ ᱵᱚᱱ ᱵᱩᱰᱟᱹᱭᱟ᱾ ᱦᱳᱭ᱾ ᱡᱩᱫᱤ ᱟᱵᱚᱣᱟᱜ ᱥᱚᱢᱟᱡᱽ ᱨᱮᱱᱟᱜ ᱢᱤᱫᱴᱟᱝ ᱵᱷᱟᱜᱮ ᱠᱟᱛᱷᱟ ᱥᱟᱱᱛᱟᱲᱤ ᱯᱟᱹᱨᱥᱤ ᱛᱮ ᱚᱞᱪᱤᱠᱤ ᱛᱮ ᱚᱞ ᱠᱟᱛᱮ ᱡᱟᱦᱟᱸᱭ ᱢᱤᱫ ᱦᱚᱲᱮ ᱥᱚᱫᱚᱨ ᱠᱮᱫᱟ, ᱛᱟᱦᱚᱞᱮ ᱡᱟᱦᱟᱸᱭ ᱟᱵᱚ ᱵᱚᱱ ᱵᱟᱲᱟᱭᱟ ᱥᱟᱱᱛᱟᱲᱤ ᱯᱟᱹᱨᱥᱤ ᱚᱞᱪᱤᱠᱤ ᱚᱠᱠᱷᱚᱨ, ᱩᱱᱠᱩ ᱵᱚᱱ ᱯᱟᱲᱦᱟᱣ ᱠᱮᱫᱟ, ᱛᱚ ᱚᱱᱟ ᱜᱮᱭᱟᱱ ᱛᱚ ᱮᱴᱟᱜ ᱦᱚᱲ ᱢᱟ ᱵᱟᱭ ᱧᱟᱢ ᱫᱟᱲᱮᱭᱟᱜ ᱠᱟᱱᱟ᱾ ᱦᱳᱭ᱾ ᱛᱟᱦᱚᱞᱮ ᱚᱸᱰᱮ ᱫᱚ ᱟᱵᱚ ᱱᱚᱣᱟ ᱤᱝᱨᱮᱡᱤ ᱛᱮ ᱴᱨᱟᱱᱥᱞᱮᱴ ᱠᱟᱛᱮ ᱩᱪᱷᱟᱹᱱ ᱦᱩᱭᱩᱜ ᱛᱟᱵᱚᱱᱟ᱾ ᱛᱟᱦᱚᱞᱮ ᱚᱱᱟ ᱤᱝᱨᱮᱡᱤ ᱫᱚ ᱜᱚᱴᱟ ᱫᱷᱟᱹᱨᱛᱤ ᱨᱮᱱ ᱠᱚ ᱵᱟᱲᱟᱭᱟ, ᱩᱱᱠᱩ ᱠᱚ ᱯᱟᱲᱦᱟᱣ ᱞᱮᱠᱷᱟᱱ ᱟᱫᱚ ᱚᱱᱟ ᱠᱚ ᱵᱩᱡᱷᱟᱹᱣᱟ᱾ ᱟᱪᱪᱷᱟ᱾ ᱚᱱᱟᱛᱮ ᱮᱛᱚᱦᱚᱵ ᱫᱚ ᱥᱟᱱᱛᱟᱲᱤ ᱯᱟᱹᱨᱥᱤ ᱛᱮ ᱦᱩᱭᱩᱜ ᱩᱪᱤᱛ, ᱛᱟᱭᱚᱢ ᱛᱮᱫᱚ ᱤᱝᱞᱤᱥ ᱢᱟ ᱦᱮᱸ ᱜᱮ, ᱚᱱᱟ ᱥᱟᱶᱛᱮ ᱥᱟᱶᱛᱮ ᱟᱨᱦᱚᱸ ᱮᱴᱟᱜ ᱠᱚ ᱵᱟᱲᱟᱭ ᱫᱚᱨᱠᱟᱨᱚᱜ ᱠᱟᱱᱟ᱾ ᱟᱪᱪᱷᱟ, ᱱᱚᱣᱟ ᱫᱚ ᱟᱹᱰᱤ ᱡᱚᱛᱷᱟᱛ ᱠᱟᱛᱷᱟ ᱠᱟᱱ ᱜᱮᱛᱟᱵᱚᱱᱟ᱾ ᱟᱫᱚ ᱥᱟᱹᱨᱤᱜᱮ ᱱᱤᱛᱚᱜ ᱡᱟᱦᱟᱸ ᱟᱭᱳ ᱟᱲᱟᱝ ᱥᱮ ᱟᱵᱚᱱᱟᱜ ᱡᱟᱦᱟᱸ ᱯᱟᱹᱨᱥᱤ, ᱱᱚᱣᱟ ᱛᱮᱵᱚᱱ ᱚᱞ ᱯᱟᱲᱦᱟᱣ ᱞᱮᱱᱠᱷᱟᱱ, ᱱᱚᱣᱟ ᱱᱤᱛᱚᱜ ᱦᱟᱸᱜ ᱯᱷᱮᱰᱟᱛ ᱨᱮ ᱠᱚ ᱧᱟᱢᱮᱜᱼᱟ᱾ ᱯᱷᱮᱰᱟᱛ ᱟᱭᱳ ᱵᱟᱵᱟ ᱱᱟᱦᱟᱜ ᱡᱟᱦᱟᱸ ᱞᱮᱠᱟ ᱵᱚᱱ ᱨᱚᱲᱮᱜᱼᱟ, ᱱᱚᱣᱟ ᱨᱚᱲ ᱥᱮᱬᱟ ᱛᱮ ᱮᱴᱠᱮᱴᱚᱬᱮ ᱵᱟᱝ ᱦᱩᱭᱩᱜ ᱠᱟᱱᱟ᱾ ᱵᱟᱝ ᱦᱩᱭᱩᱜ ᱠᱟᱱᱟ᱾ ᱱᱚᱣᱟᱛᱮ ᱟᱹᱰᱤ ᱥᱮᱬᱟ ᱛᱮ ᱟᱹᱰᱤ ᱥᱚᱦᱞᱮ ᱵᱚᱱ ᱥᱮᱬᱟᱭᱟ᱾ ᱟᱫᱚ ᱱᱚᱝᱠᱟ ᱱᱟᱦᱟᱜ ᱢᱤᱫᱴᱟᱝ ᱥᱠᱩᱞ ᱨᱮ ᱱᱟᱦᱟᱜ ᱮᱱᱛᱮ, ᱟᱵᱚ ᱢᱟᱛᱚ ᱦᱟᱸᱜ, ᱟᱵᱚᱣᱟᱜ ᱱᱚᱣᱟ ᱟᱹᱛᱩ ᱨᱮᱫᱚ ᱥᱟᱱᱛᱟᱲ ᱜᱮ ᱱᱟᱦᱟᱜ ᱵᱟᱹᱲᱛᱤ ᱦᱮᱱᱟᱜ ᱟᱠᱟᱫ ᱵᱚᱱᱟ᱾ ᱟᱫᱚ ᱱᱚᱝᱠᱟᱱᱟᱜ ᱢᱤᱫᱴᱟᱝ ᱥᱟᱱᱛᱟᱲ ᱟᱹᱛᱩ ᱨᱮᱜᱮ ᱱᱟᱦᱟᱜ ᱢᱤᱫᱴᱟᱝ ᱥᱠᱩᱞ ᱦᱮᱱᱟᱜ ᱟᱠᱟᱫᱼᱟ᱾ ᱟᱫᱚ ᱱᱟᱦᱟᱜ ᱚᱸᱰᱮ ᱵᱟᱨᱭᱟ ᱢᱟᱪᱮᱫ ᱠᱤᱱ ᱛᱟᱦᱮᱸ ᱠᱟᱱᱟ᱾ ᱟᱫᱚ ᱢᱤᱫᱴᱟᱝ ᱫᱚ ᱦᱟᱸᱜ ᱵᱟᱝᱞᱟ ᱢᱟᱪᱮᱫ ᱠᱟᱱᱟᱭ ᱟᱨ ᱢᱤᱫᱴᱟᱝ ᱫᱚ ᱟᱵᱚ ᱥᱟᱱᱛᱟᱲᱤ᱾ ᱟᱫᱚ ᱱᱟᱦᱟᱜ, ᱟᱫᱚ ᱚᱱᱠᱟ ᱜᱮ ᱱᱟᱦᱟᱜ ᱛᱟᱦᱚᱞᱮ, ᱟᱫᱚ ᱩᱱᱠᱩ ᱜᱤᱫᱽᱨᱟᱹ ᱠᱚ ᱱᱟᱦᱟᱜ ᱮ ᱯᱟᱲᱦᱟᱣᱮᱫ ᱠᱚᱣᱟ᱾ ᱟᱫᱚ ᱩᱱᱤ ᱵᱟᱝᱞᱟ ᱢᱟᱪᱮᱫ ᱡᱟᱦᱟᱸᱭ, ᱩᱱᱤ ᱯᱟᱲᱦᱟᱣᱮᱫ ᱠᱚᱣᱟᱭ, ᱛᱟᱦᱚᱞᱮ ᱠᱩᱞᱤᱭᱮᱫ ᱠᱚᱣᱟᱭ, ᱟᱨ ᱚᱱᱟ ᱫᱚ ᱦᱟᱸᱜ ᱱᱚᱣᱟ ᱵᱤᱨ ᱫᱤᱥᱚᱢ ᱟᱹᱛᱩ ᱱᱟᱦᱟᱜ ᱮᱱᱛᱮ, ᱚᱱᱟ ᱥᱩᱨ ᱥᱩᱯᱩᱨ ᱠᱚᱨᱮ ᱜᱮ ᱵᱤᱨ ᱠᱚ ᱦᱮᱱᱟᱜᱼᱟ᱾ ᱟᱨ ᱱᱩᱠᱩ ᱮᱢᱟᱱ ᱛᱮᱠᱟᱱ ᱵᱤᱨ ᱨᱮᱱ ᱤᱭᱟᱹ ᱡᱟᱦᱟᱸᱭ ᱡᱤᱭᱟᱹᱞᱤ, ᱱᱩᱠᱩ ᱠᱚᱫᱚ ᱠᱚ ᱧᱮᱞ ᱟᱠᱟᱫ ᱠᱚᱣᱟ ᱱᱟᱦᱟᱜ᱾ ᱟᱫᱚ ᱢᱟᱥᱴᱟᱨᱮ ᱠᱩᱞᱤᱭᱮᱫ ᱠᱚᱣᱟ, "কে কে শিয়াল দেখেছো, হাত তুলো।" ᱛᱩᱭᱩ ᱨᱮᱱᱟᱜ ᱠᱟᱛᱷᱟᱭ ᱞᱟᱹᱭᱮᱜᱼᱟ᱾ ᱟᱫᱚ ᱩᱱᱤ ᱚᱱᱟ ᱠᱟᱛᱷᱟᱭ ᱞᱟᱹᱭᱮᱫ ᱠᱷᱟᱱ, ᱟᱫᱚ ᱱᱩᱠᱩ ᱜᱤᱫᱽᱨᱟᱹ ᱢᱟᱛᱚ ᱦᱟᱸᱜ ᱜᱟᱛᱮ ᱚᱠᱚᱭ ᱦᱚᱸ ᱛᱤ ᱵᱟᱠᱚ ᱛᱩᱞᱮᱜᱼᱟ᱾ ᱢᱮᱱ ᱠᱟᱛᱮ ᱪᱤᱞᱤ ᱪᱮᱫ ᱭᱟᱭ ᱞᱟᱹᱭᱮᱜᱼᱟ, ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱠᱟ ᱟᱹᱰᱤ ᱜᱷᱟᱹᱲᱤ ᱫᱚᱢᱮ ᱨᱩᱦᱮᱫ ᱠᱚ ᱠᱷᱟᱱ, "ᱦᱮᱭ, কে কে শিয়াল দেখেছো, হাত তুলো।" ᱚᱱᱠᱟ ᱟᱫᱚ ᱩᱱᱠᱩ ᱦᱚᱸ ᱵᱟᱠᱚ ᱛᱩᱞᱟᱹᱣᱮᱫ, ᱛᱤ ᱵᱟᱠᱚ ᱛᱩᱞᱮᱜᱼᱟ᱾ ᱟᱫᱚ ᱩᱱᱤ ᱟᱵᱚ ᱥᱟᱱᱛᱟᱲ ᱢᱟᱥᱴᱟᱨ ᱱᱟᱦᱟᱜ ᱥᱮᱱ ᱠᱟᱛᱮ, ᱪᱟᱞᱟᱣ ᱠᱟᱛᱮ ᱩᱱᱠᱩ ᱧᱮᱞ ᱠᱚ ᱞᱟᱹᱭ, "ᱱᱩᱠᱩ ᱢᱟ ᱚᱠᱚᱭ ᱜᱤᱫᱽᱨᱟᱹ ᱦᱚᱸ ᱛᱤ ᱵᱟᱠᱚ ᱛᱩᱞᱮᱜᱼᱟ᱾" ᱟᱨ ᱱᱩᱠᱩ ᱢᱟ ᱫᱤᱱ ᱜᱮ ᱛᱩᱭᱩ ᱞᱟᱜᱟ ᱠᱚ ᱪᱟᱞᱟᱜᱼᱟ᱾ ᱱᱩᱠᱩ ᱢᱟ ᱫᱤᱱ ᱜᱮ ᱛᱩᱭᱩ ᱞᱟᱜᱟ ᱠᱚ ᱪᱟᱞᱟᱜᱼᱟ᱾ ᱥᱠᱩᱞ ᱠᱷᱚᱱ ᱪᱷᱩᱴᱤ ᱠᱟᱛᱮ᱾ ᱥᱠᱩᱞ ᱠᱷᱚᱱ ᱪᱷᱩᱴᱤ ᱠᱟᱛᱮ᱾ ᱛᱟᱦᱞᱮ ᱠᱚᱴᱷᱤᱱ ᱵᱮᱯᱟᱨ ᱫᱚ, ᱱᱩᱠᱩ ᱵᱟᱠᱚ ᱞᱟᱹᱭ ᱫᱟᱲᱮᱭᱟᱜ ᱠᱟᱱᱟ᱾ ᱟᱫᱚ ᱩᱱᱤ ᱢᱮᱛᱟ ᱠᱚ ᱠᱟᱱᱟ, "ᱛᱟᱦᱞᱮ ᱢᱟ ᱚᱠᱚᱭ ᱠᱚ ᱛᱩᱭᱩ ᱯᱮ ᱧᱮᱞ ᱟᱠᱟᱫ ᱠᱚᱣᱟ?" ᱟᱨ ᱩᱱ ᱫᱚ ᱡᱷᱚᱛᱚᱢ ᱜᱤᱫᱽᱨᱟᱹ ᱜᱮ ᱛᱤ ᱠᱚ ᱛᱩᱞ ᱠᱮᱜᱼᱟ᱾ ᱟᱪᱪᱷᱟ᱾ ᱢᱟᱥᱮ ᱧᱮᱞ ᱢᱮ ᱛᱟᱦᱞᱮ ᱱᱚᱜᱼᱚ ᱱᱚᱝᱠᱟᱱ ᱮᱴᱠᱮᱴᱚᱬᱮ ᱛᱟᱞᱟᱨᱮ᱾ ᱚᱱᱟ ᱜᱮ ᱦᱩᱭᱩᱜ ᱠᱟᱱᱟ ᱟᱭᱳ ᱟᱲᱟᱝ ᱛᱮ ᱥᱮᱪᱮᱫ᱾ ᱦᱳᱭ᱾ ᱠᱟᱨᱚᱱ ᱟᱵᱚ ᱫᱚ ᱜᱤᱫᱽᱨᱟᱹ ᱫᱚ ᱯᱟᱲᱦᱟᱣ ᱠᱚᱵᱚᱱ ᱛᱤᱥ? 3 ᱥᱮᱨᱢᱟ ᱩᱢᱮᱨ ᱠᱷᱚᱱ᱾ ᱦᱳᱭ᱾ ᱛᱟᱦᱞᱮ 3 ᱥᱮᱨᱢᱟ ᱨᱤᱱᱤᱡ ᱜᱤᱫᱽᱨᱟᱹ ᱫᱚ ᱩᱱᱤ ᱫᱚ ᱪᱤᱠᱟᱹᱛᱮ ᱤᱝᱞᱤᱥ ᱫᱚᱭ ᱥᱮᱬᱟᱭᱟ, ᱟᱵᱚᱨᱮᱱ ᱜᱤᱫᱽᱨᱟᱹ ᱫᱚ? ᱦᱮᱸ, ᱵᱟᱝᱠᱷᱟᱱ᱾ ᱪᱤᱠᱟᱹᱛᱮ ᱦᱤᱱᱫᱤ ᱥᱮᱬᱟᱭᱟᱭ? ᱚᱠᱟᱨᱮ ᱵᱟᱝᱞᱟᱭ ᱥᱮᱬᱟᱭᱟ? ᱚᱠᱟᱨᱮ ᱩᱲᱤᱭᱟᱹᱭ ᱥᱮᱬᱟᱭᱟ? ᱚᱠᱟᱨᱮ ᱩᱨᱫᱩᱭ ᱥᱮᱬᱟᱭᱟ? ᱟᱭᱳ ᱵᱟᱵᱟ ᱴᱷᱮᱱ ᱟᱨ ᱠᱩᱞᱦᱤ ᱴᱚᱞᱟ ᱠᱚᱨᱮᱱ ᱜᱤᱫᱽᱨᱟᱹ ᱡᱟᱦᱟᱸᱭ ᱪᱮᱨᱮᱡ ᱮᱭᱟ ᱠᱚ, ᱩᱱᱠᱩ ᱴᱷᱮᱱ ᱥᱟᱱᱛᱟᱲᱤ ᱯᱟᱹᱨᱥᱤ ᱜᱮ ᱟᱸᱡᱚᱢ ᱟᱠᱟᱫᱟᱭ᱾ ᱛᱟᱦᱞᱮ ᱥᱟᱱᱛᱟᱲᱤ ᱯᱟᱹᱨᱥᱤ ᱛᱮᱜᱮ ᱯᱳᱭᱞᱳ ᱚᱞᱚᱜ ᱫᱚ ᱮᱛᱚᱦᱚᱵ ᱦᱩᱭᱩᱜᱼᱟ᱾ ᱦᱳᱭ, ᱦᱳᱭ᱾ ᱡᱚᱠᱷᱚᱱ ᱟᱭᱟᱜ ᱩᱢᱮᱨ ᱵᱟᱲᱦᱟᱣ ᱤᱫᱤᱜᱼᱟ, ᱡᱚᱠᱷᱚᱱ ᱦᱟᱨᱟ ᱤᱫᱤᱜᱼᱟ, ᱩᱱ ᱫᱚ ᱥᱟᱱᱛᱟᱲᱤ ᱥᱮᱬᱟ ᱯᱩᱨᱟᱹᱣ ᱠᱟᱫᱟᱭ, ᱟᱫᱚ ᱩᱱ ᱫᱚ ᱮᱴᱟᱜ ᱯᱟᱹᱨᱥᱤ 5 ᱠᱞᱟᱥ ᱠᱷᱚᱱ ᱵᱟᱠᱷᱟᱱ 6 ᱠᱞᱟᱥ ᱠᱷᱚᱱ ᱮᱴᱟᱜ ᱯᱟᱹᱨᱥᱤ ᱥᱮᱬᱟ ᱨᱮᱱᱟᱜ ᱩᱱᱤ ᱴᱷᱮᱱ ᱫᱟᱭᱤᱛᱛᱚ ᱦᱤᱡᱩᱜ ᱢᱟ᱾ ᱟᱨ ᱤᱝᱨᱮᱡᱤ ᱫᱚ ᱮᱠᱫᱚᱢ ᱥᱮᱬᱟ ᱜᱮ ᱦᱩᱭᱩᱜᱼᱟ᱾ ᱤᱝᱨᱮᱡᱤ ᱦᱩᱭᱩᱜ ᱠᱟᱱᱟ ᱫᱷᱟᱹᱨᱛᱤ ᱡᱟᱠᱟᱛ ᱨᱮᱱᱟᱜ ᱯᱟᱹᱨᱥᱤ᱾ ᱫᱷᱟᱹᱨᱛᱤ ᱨᱮᱱᱟᱜ ᱡᱟᱦᱟᱸ ᱛᱤᱱᱟᱹᱜ ᱵᱳᱭ ᱠᱚ, ᱡᱚᱛᱚ ᱠᱚ ᱚᱱᱟ ᱫᱚ ᱤᱝᱞᱤᱥ ᱛᱮᱜᱮ ᱚᱞ ᱟᱠᱟᱱᱟ᱾ ᱟᱫᱚ ᱱᱚᱰᱮ ᱢᱤᱫᱴᱟᱝ ᱦᱟᱸᱜ ᱵᱚᱱ ᱞᱟᱹᱭ ᱫᱟᱵᱚ ᱡᱮ ᱚᱞᱚᱜ ᱯᱟᱲᱦᱟᱣ ᱥᱮᱬᱟ ᱦᱩᱭᱩᱜᱼᱟ᱾ ᱦᱳᱭ᱾ ᱟᱫᱚ ᱱᱚᱜᱼᱚ ᱱᱚᱣᱟ ᱟᱵᱚᱣᱟᱜ ᱥᱚᱢᱚᱥᱥᱟ ᱠᱷᱟᱹᱛᱤᱨ ᱟᱵᱚ ᱫᱚ ᱛᱟᱭᱚᱢ ᱨᱮ ᱢᱮᱱᱟᱜ ᱵᱚᱱᱟ᱾ ᱟᱹᱰᱤ ᱥᱟᱸᱜᱮ ᱦᱚᱲ ᱵᱟᱵᱚᱱ ᱚᱞ ᱯᱟᱲᱦᱟᱣ ᱟᱠᱟᱱᱟ᱾ ᱡᱟᱦᱟᱸᱭ ᱡᱟᱦᱟᱸ ᱨᱮ ᱢᱮᱱᱟᱜ ᱵᱚᱱᱟ, ᱮᱴᱟᱜ ᱯᱟᱹᱨᱥᱤ ᱛᱮᱵᱚᱱ ᱚᱞ ᱯᱟᱲᱦᱟᱣ ᱟᱠᱟᱱᱟ᱾ ᱛᱟᱦᱞᱮ ᱮᱴᱟᱜ ᱯᱟᱹᱨᱥᱤ ᱫᱚ ᱚᱱᱮ ᱚᱱᱠᱟᱭ ᱚᱞᱚᱜ ᱠᱟᱱᱟ᱾ ᱩᱱᱤ ᱢᱟ ᱵᱩᱡᱷᱟᱹᱣ ᱜᱮᱛᱚ ᱵᱟᱭ ᱵᱩᱡᱷᱟᱹᱣ ᱮᱫᱟ᱾ ᱢᱟᱪᱮᱫ ᱪᱮᱫ ᱮ ᱞᱟᱹᱭ ᱮᱫᱟ, ᱩᱱᱤ ᱢᱟ ᱚᱱᱟ ᱫᱚ ᱵᱚᱦᱚᱜ ᱨᱮᱜᱮ ᱫᱚ ᱵᱟᱝ ᱵᱚᱞᱚᱣᱟᱭ ᱠᱟᱱᱟ᱾ ᱦᱳᱭ, ᱦᱳᱭ᱾ ᱢᱟᱱᱮ ᱛᱟᱦᱞᱮ ᱛᱩᱭᱩ ᱠᱟᱛᱷᱟ ᱞᱮᱠᱟ᱾ ᱛᱩᱭᱩ ᱠᱟᱛᱷᱟ ᱞᱮᱠᱟ᱾ ᱦᱳᱭ᱾ ᱦᱮᱸ? ᱛᱩᱭᱩ ᱠᱟᱛᱷᱟ ᱜᱮ ᱵᱟᱭ ᱵᱩᱡᱷᱟᱹᱣ ᱮᱫᱟ᱾ ᱟᱫᱚ ᱦᱩᱸ ᱠᱟᱱᱟᱭ, ᱛᱷᱤᱨ ᱡᱚᱝ ᱠᱟᱱᱟᱭ, ᱪᱮᱫ ᱦᱚᱸ ᱠᱤᱱᱛᱩ ᱵᱟᱭ ᱵᱩᱡᱷᱟᱹᱣ ᱞᱮᱫᱟ᱾ ᱛᱟᱦᱞᱮ ᱚᱱᱟᱛᱮ ᱯᱳᱭᱞᱳ ᱡᱟᱦᱟᱸᱭ ᱯᱟᱹᱨᱥᱤ ᱟᱭᱳ ᱟᱲᱟᱝ ᱠᱟᱱ ᱛᱟᱭᱟ, ᱚᱱᱟ ᱯᱟᱹᱨᱥᱤ ᱛᱮ ᱥᱮᱪᱮᱫ ᱡᱩᱫᱤ ᱧᱟᱢᱟ, ᱚᱱᱟ ᱫᱚ ᱟᱹᱰᱤ ᱩᱥᱟᱹᱨᱟ ᱟᱡ ᱢᱟᱱᱮ ᱦᱟᱢᱮᱴ ᱫᱟᱲᱮᱭᱟᱜᱼᱟ, ᱟᱸᱜᱚᱪ ᱫᱟᱲᱮᱭᱟᱜᱼᱟ᱾ ᱦᱳᱭ, ᱟᱫᱚ ᱱᱚᱰᱮ ᱦᱚᱸ ᱢᱤᱫᱴᱟᱝ ᱟᱵᱚᱣᱟᱜ ᱛᱟᱦᱚᱞᱮ ᱥᱚᱢᱚᱥᱥᱟ ᱞᱮᱠᱟ ᱛᱮᱫᱚ ᱱᱤᱛᱚᱜ ᱡᱟᱦᱟᱸ ᱞᱮᱠᱟ ᱛᱮᱜᱮ ᱟᱵᱚᱭᱤᱡ ᱜᱩᱨᱩ ᱜᱚᱢᱠᱮ ᱚᱞᱪᱤᱠᱤ ᱟᱠᱷᱚᱨᱮ ᱛᱮᱭᱟᱨᱟᱫ ᱵᱚᱱᱟ, 1925 ᱥᱟᱞᱮ ᱨᱮ, ᱢᱟᱱᱮ 1925 ᱨᱮ᱾ ᱟᱫᱚ ᱦᱤᱡᱩᱜ ᱠᱟᱱ ᱡᱟᱦᱟᱸ 2025, 2025 ᱫᱚ ᱦᱩᱭᱩᱜ ᱠᱟᱱᱟ 100 ᱥᱮᱨᱢᱟ ᱞᱮᱵᱮᱫ ᱯᱩᱨᱟᱹᱣ ᱛᱟᱭ᱾ ᱱᱚᱰᱮ ᱟᱵᱚ ᱵᱚᱱ ᱴᱟᱨᱜᱮᱴ ᱠᱟᱫᱟ ᱡᱮ ᱢᱤᱥᱚᱱ 2025, ᱡᱚᱥ 2025᱾ ᱚᱱᱟ ᱨᱮᱵᱚᱱ ᱞᱟᱹᱭ ᱦᱚᱪᱚ ᱠᱟᱫᱟ ᱡᱮ ᱟᱵᱚ ᱥᱟᱱᱛᱟᱲ ᱚᱠᱚᱭ ᱦᱚᱸ ᱵᱟᱹᱠᱤ ᱟᱞᱚ ᱠᱚ ᱛᱟᱦᱮᱱ ᱢᱟ ᱡᱮ ᱚᱞᱪᱤᱠᱤ ᱵᱟᱭ ᱵᱟᱰᱟᱭᱟ᱾ ᱟᱫᱚ ᱱᱚᱣᱟ ᱟᱵᱚ ᱵᱷᱤᱰᱤᱭᱳ ᱛᱟᱞᱟ ᱛᱮᱵᱚᱱ ᱞᱟᱹᱭ ᱟᱠᱚ ᱠᱟᱱᱟ ᱡᱮ ᱢᱟ ᱛᱟᱦᱚᱞᱮ ᱡᱟᱦᱟᱸ ᱠᱚᱨᱮ ᱜᱮ ᱢᱮᱱᱟᱜ ᱯᱮᱭᱟ, ᱚᱠᱚᱭ ᱠᱚ ᱵᱟᱯᱮ ᱵᱟᱰᱟᱭᱟ, ᱟᱯᱮ ᱥᱩᱨ ᱨᱮ ᱡᱟᱦᱟᱸᱭ ᱠᱚ ᱵᱟᱰᱟᱭᱟ ᱩᱱᱠᱩ ᱴᱷᱮᱱ ᱪᱮᱢᱮᱫ ᱯᱮ, ᱟᱨ ᱡᱟᱦᱟᱸᱭ ᱯᱮ ᱵᱟᱰᱟᱭᱟ ᱩᱱᱠᱩ ᱟᱢ ᱥᱩᱨ ᱥᱩᱯᱩᱨ ᱨᱮᱱ ᱪᱮᱢᱮᱫ ᱟᱠᱚ ᱢᱮ ᱡᱮ ᱚᱞᱪᱤᱠᱤ ᱥᱮᱬᱟ ᱛᱮᱜᱮ ᱦᱩᱭᱩᱜᱼᱟ᱾ ᱦᱳᱭ, ᱦᱳᱭ᱾ ᱚᱱᱟ ᱢᱤᱫᱴᱟᱝ ᱱᱟᱯᱟᱭ ᱠᱟᱛᱷᱟ᱾ ᱟᱨ ᱢᱤᱫᱴᱟᱝ ᱱᱟᱯᱟᱭ ᱠᱟᱛᱷᱟ ᱫᱚ ᱦᱩᱭᱩᱜ ᱠᱟᱱᱟ, ᱤᱧ ᱢᱤᱫᱴᱟᱝ ᱜᱩᱨᱩ ᱤᱧ ᱥᱤᱠᱷᱟᱹᱣ ᱠᱤᱫᱤᱧᱟᱭ ᱡᱮ ᱤᱥᱠᱩᱞᱮᱢ ᱵᱟᱹᱜᱤ ᱠᱮᱫᱟ ᱴᱷᱤᱠ ᱜᱮᱭᱟ, ᱠᱚᱞᱮᱡᱽ ᱮᱢ ᱵᱟᱹᱜᱤ ᱠᱮᱫᱟ ᱴᱷᱤᱠ ᱜᱮᱭᱟ, ᱢᱮᱱᱠᱷᱟᱱ ᱚᱞᱚᱜ ᱯᱟᱲᱦᱟᱜ ᱫᱚ ᱟᱞᱚᱢ ᱵᱟᱹᱜᱤᱭᱟ᱾ ᱢᱮᱱᱫᱟ, ᱚᱱᱟ ᱫᱚ ᱚᱠᱟ ᱞᱮᱠᱟᱱ ᱠᱟᱛᱷᱟ ᱠᱟᱱᱟ? ᱤᱧ ᱢᱟ ᱦᱟᱨᱟ ᱠᱟᱛᱮ ᱥᱚᱝᱥᱟᱨ ᱦᱩᱭᱩᱜ ᱛᱤᱧᱟᱹ, ᱟᱫᱚ ᱩᱱᱟᱹᱜ ᱛᱤᱥᱤᱧ ᱯᱟᱲᱦᱟᱜᱼᱟ? ᱞᱟᱹᱭ, ᱦᱮᱸ, ᱤᱥᱠᱩᱞ, ᱠᱚᱞᱮᱡᱽ, ᱤᱭᱩᱱᱤᱵᱷᱟᱨᱥᱤᱴᱤ ᱵᱟᱫ ᱛᱮ ᱱᱚᱝᱠᱟᱱ ᱯᱚᱛᱚᱵ ᱠᱚ ᱢᱮᱱᱟᱜᱼᱟ, ᱟᱹᱰᱤ ᱵᱩᱜᱤ ᱵᱩᱜᱤ, ᱟᱹᱰᱤ ᱵᱷᱟᱜᱤ ᱵᱷᱟᱜᱤᱭᱟ᱾ ᱟᱨ ᱚᱱᱟ ᱯᱟᱲᱦᱟᱣ ᱚᱠᱛᱚ ᱫᱚ ᱟᱢᱟᱜ ᱱᱚᱣᱟ ᱚᱲᱟᱜ ᱨᱮᱜᱮ᱾ ᱤᱥᱠᱩᱞ ᱠᱚᱞᱮᱡᱽ ᱨᱮᱱᱟᱜ ᱚᱠᱛᱚ ᱯᱟᱨᱚᱢᱮᱱ ᱛᱟᱢᱟ ᱢᱮᱱᱛᱮ ᱯᱟᱲᱦᱟᱣ ᱮᱢ ᱵᱟᱹᱜᱤ ᱠᱮᱫᱟ, ᱚᱱᱟ ᱠᱟᱛᱷᱟ ᱫᱚ ᱵᱟᱝ ᱠᱟᱱᱟ᱾ ᱟᱢ ᱫᱚ ᱵᱟᱡᱟᱨ ᱠᱷᱚᱱ ᱵᱳᱭ ᱠᱤᱨᱤᱧ ᱟᱹᱜᱩᱭ ᱢᱮ, ᱯᱚᱛᱚᱵ ᱠᱚ ᱠᱤᱨᱤᱧ ᱟᱹᱜᱩᱭ ᱢᱮ, ᱟᱨ ᱠᱟᱹᱢᱤ ᱠᱟᱡᱽ ᱛᱟᱞᱟᱨᱮ ᱡᱟᱦᱟᱸ ᱛᱤᱨᱮ ᱚᱠᱛᱚᱢ ᱧᱟᱢᱟ, ᱢᱤᱫ ᱰᱚᱸᱰᱮᱠ ᱨᱮᱦᱚᱸ ᱟᱢ ᱫᱚ ᱯᱟᱲᱦᱟᱜ ᱦᱩᱭᱩᱜ ᱛᱟᱢᱟ᱾ ᱛᱟᱦᱚᱞᱮ ᱠᱷᱟᱱ ᱫᱤᱱ ᱜᱮ ᱡᱟᱦᱟᱱᱟᱜ ᱵᱟᱝ ᱡᱟᱦᱟᱱᱟᱜ ᱮᱢ ᱥᱮᱬᱟ ᱤᱫᱤ ᱫᱟᱲᱮᱭᱟᱜᱼᱟ᱾ ᱛᱟᱦᱚᱞᱮ ᱠᱷᱟᱱ ᱟᱢᱟᱜ ᱱᱚᱣᱟ ᱵᱚᱦᱚᱜ ᱨᱮᱱᱟᱜ ᱵᱩᱫᱽᱫᱷᱤ ᱥᱮ ᱫᱷᱤ ᱫᱟᱲᱮ ᱦᱚᱸ ᱵᱟᱹᱭ ᱵᱟᱹᱭᱛᱮ ᱞᱟᱥᱮᱨ ᱜᱮ ᱛᱟᱦᱮᱸ ᱤᱫᱤᱜ ᱛᱟᱢᱟ, ᱟᱨ ᱵᱟᱠᱷᱟᱱ ᱚᱱᱟ ᱫᱚ ᱵᱷᱩᱛᱩᱲᱚᱜᱼᱟ᱾ ᱚᱱᱟ ᱛᱮᱵᱚᱱ ᱧᱮᱞ ᱠᱚᱣᱟ ᱡᱟᱦᱟᱸᱭ 10 ᱪᱟᱱᱟᱪ, 12 ᱪᱟᱱᱟᱪ ᱯᱟᱲᱦᱟᱣ ᱟᱠᱟᱱᱟ, ᱟᱹᱰᱤ ᱫᱤᱱᱮ ᱦᱤᱲᱤᱧ ᱟᱠᱟᱫᱟ, ᱟᱫᱚ ᱚᱞ ᱦᱚᱸ ᱛᱷᱟᱨ ᱛᱷᱟᱨᱟᱜᱼᱟᱭ, ᱯᱟᱲᱦᱟᱣ ᱦᱚᱸ ᱵᱟᱭ ᱯᱟᱲᱦᱟᱣ ᱫᱟᱲᱮᱭᱟᱜᱼᱟ᱾ ᱚᱱᱟᱛᱮ ᱡᱤᱵᱚᱱ ᱵᱷᱳᱨ ᱜᱮ ᱟᱵᱚ ᱫᱚᱵᱚᱱ ᱚᱞᱚᱜ ᱯᱟᱲᱦᱟᱜ ᱢᱟ, ᱟᱨ ᱟᱵᱚᱣᱟᱜ ᱥᱟᱱᱛᱟᱲᱤ ᱯᱟᱹᱨᱥᱤ ᱛᱮ ᱚᱞᱪᱤᱠᱤ ᱛᱮᱜᱮ ᱯᱟᱲᱦᱟᱣ ᱥᱟᱶ ᱥᱟᱶᱛᱮ ᱥᱩᱨ ᱥᱩᱯᱩᱨ ᱡᱟᱦᱟᱸ ᱯᱟᱹᱨᱥᱤ ᱠᱚ, ᱚᱱᱟ ᱠᱚᱦᱚᱸ ᱵᱚᱱ ᱥᱮᱬᱟᱭ ᱢᱟ, ᱥᱟᱶᱛᱮ ᱤᱝᱞᱤᱥ ᱫᱚ ᱮᱠᱫᱚᱢ ᱥᱮᱬᱟ ᱛᱮᱜᱮ ᱦᱩᱭᱩᱜᱼᱟ᱾ ᱱᱚᱣᱟ ᱦᱩᱭᱩᱜ ᱠᱟᱱᱟ ᱚᱞᱚᱜ ᱯᱟᱲᱦᱟᱣ ᱨᱮᱱᱟᱜ ᱱᱟᱯᱟᱭ ᱠᱟᱛᱷᱟ᱾ ᱛᱮᱦᱮᱧ ᱟᱵᱚᱱᱤᱡ ᱜᱩᱨᱩ ᱵᱟᱵᱟ ᱟᱹᱰᱤ ᱢᱚᱡᱽ, ᱟᱹᱰᱤ ᱪᱮᱦᱨᱟ ᱜᱟᱞᱢᱟᱨᱟᱣᱮ ᱟᱸᱡᱚᱢᱟᱫ ᱵᱚᱱᱟ᱾ ᱢᱟ ᱛᱟᱦᱚᱞᱮ, ᱱᱚᱣᱟ ᱧᱮᱧᱮᱞᱤᱭᱟᱹ ᱠᱚᱴᱷᱮᱱ ᱦᱚᱸ ᱟᱨᱫᱟᱥ ᱛᱟᱦᱮᱱ ᱠᱟᱱᱟ ᱡᱮ ᱚᱞ ᱯᱟᱲᱦᱟᱣ ᱫᱚ ᱥᱮ ᱟᱵᱚᱨᱮᱱ ᱜᱤᱫᱟᱹᱨ ᱯᱤᱫᱟᱹᱨ ᱠᱚᱫᱚ ᱚᱞ ᱯᱟᱲᱦᱟᱣ ᱠᱷᱚᱱ ᱫᱚ ᱟᱞᱚᱵᱚᱱ ᱥᱟᱦᱟ ᱠᱚᱢᱟ, ᱡᱚᱛᱷᱟᱛ ᱚᱠᱛᱚ ᱨᱮᱜᱮ ᱵᱚᱱ ᱚᱞ ᱯᱟᱲᱦᱟᱣ ᱦᱚᱪᱚ ᱠᱚᱢᱟ᱾ ᱢᱟ ᱛᱟᱦᱚᱞᱮ ᱱᱚᱣᱟ ᱵᱷᱤᱰᱤᱭᱳ ᱡᱟᱦᱟᱸᱭ ᱯᱮ ᱧᱮᱞ ᱮᱫᱟ, ᱡᱟᱹᱥᱛᱤ ᱠᱟᱭᱛᱮ ᱥᱮᱭᱟᱨ ᱛᱟᱵᱚᱱ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱱᱚᱝᱠᱟᱱᱟᱜ ᱱᱟᱯᱟᱭ ᱠᱟᱛᱷᱟ ᱟᱸᱡᱚᱢ ᱞᱟᱹᱜᱤᱫ ᱛᱮ᱾ ᱢᱟ ᱛᱟᱦᱚᱞᱮ ᱫᱚᱦᱲᱟ ᱛᱮ ᱟᱨᱦᱚᱸ ᱜᱩᱨᱩ ᱵᱟᱵᱟ ᱡᱚᱦᱟᱨ ᱪᱟᱞ ᱠᱟᱛᱮ ᱥᱮ ᱧᱮᱧᱮᱞᱤᱭᱟᱹ ᱠᱚᱦᱚᱸ ᱡᱚᱦᱟᱨ ᱪᱟᱞ ᱠᱟᱛᱮ ᱱᱚᱣᱟ ᱛᱮᱦᱮᱧᱟᱜ ᱱᱟᱯᱟᱭ ᱠᱟᱛᱷᱟ ᱫᱚ ᱱᱚᱰᱮ ᱜᱮᱞᱮ ᱢᱩᱪᱟᱹᱫ ᱮᱫᱟ᱾ ᱧᱟᱯᱟᱢ ᱟᱵᱚᱱ ᱫᱟᱨᱟᱭ ᱠᱟᱱ ᱱᱟᱣᱟ ᱵᱷᱤᱰᱤᱭᱳ ᱟᱹᱜᱩ ᱠᱟᱛᱮ ᱱᱟᱯᱟᱭ ᱠᱟᱛᱷᱟ ᱱᱚᱝᱠᱟᱱᱟᱜ ᱟᱨᱦᱚᱸ ᱟᱭᱢᱟ ᱞᱮᱠᱟᱱᱟᱜ ᱜᱟᱞᱚᱪ ᱜᱟᱞᱢᱟᱨᱟᱣ ᱦᱩᱭᱩᱜᱼᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱦᱮᱸ, ᱢᱟ ᱥᱟᱱᱟᱢ ᱠᱚ᱾